ᱦᱳᱭ, ᱥᱟᱱᱟᱢ ᱠᱚ ᱡᱚᱦᱟᱨ ᱜᱮ᱾ ᱟᱹᱞᱤᱧ ᱜᱮ ᱥᱟᱹᱜᱩᱱᱟᱛᱷ ᱥᱚᱨᱮᱱ, ᱟᱨ ᱛᱮᱦᱮᱧ ᱫᱚ ᱱᱚᱰᱮ ᱥᱩᱴᱤᱝ ᱪᱟᱹᱞᱩ ᱟᱠᱟᱱᱟ᱾ ᱟᱨ ᱠᱷᱟᱥ ᱛᱚᱨ ᱨᱮ ᱟᱹᱞᱤᱧ ᱦᱚᱸ ᱱᱚᱣᱟ ᱨᱮ ᱥᱮᱞᱮᱫ ᱢᱮᱱᱟᱜ ᱞᱤᱧᱟ ᱱᱟᱥᱮ ᱱᱟᱥᱮ᱾ ᱢᱟᱱᱮ ᱢᱤᱫᱴᱟᱝ ᱜᱟᱱ ᱦᱟᱸᱜ ᱨᱳᱞ ᱠᱚ ᱮᱢ ᱠᱟᱜ ᱞᱤᱧᱟ, ᱢᱟᱱᱮ ᱚᱵᱚᱥᱥᱚ ᱚᱱᱟ ᱫᱚ ᱮᱞᱵᱟᱢ ᱞᱮ ᱵᱮᱱᱟᱣᱮᱫᱼᱟ, ᱴᱨᱟᱰᱤᱥᱚᱱᱟᱞ ᱥᱚᱝ ᱠᱟᱱᱟ, ᱥᱟᱱᱛᱟᱲᱤ ᱴᱨᱟᱰᱤᱥᱚᱱᱟᱞ ᱥᱚᱝ ᱠᱟᱱᱟ᱾ ᱱᱚᱛᱮ ᱨᱮ ᱟᱞᱮ ᱡᱟᱱᱮ ᱢᱟᱱᱮ ᱥᱤᱝᱜᱟᱨ ᱥᱟᱶᱛᱮ ᱮᱠᱴᱚᱨ ᱟᱨᱴᱤᱥᱴ ᱠᱚ ᱢᱮᱱᱟᱜ ᱠᱚ ᱛᱟᱞᱮᱭᱟ᱾ ᱱᱚᱰᱮ ᱰᱟᱭᱨᱮᱠᱴᱟᱨ, ᱠᱳᱨᱤᱭᱳᱜᱨᱟᱯᱷᱟᱨ, ᱱᱚᱰᱮ ᱵᱟᱱᱟ ᱦᱚᱲ ᱢᱮᱱᱟᱜ ᱠᱤᱱᱟ, ᱱᱩᱠᱤᱱ ᱦᱚᱸ ᱪᱮᱫ ᱠᱚᱪᱚ ᱵᱷᱤᱰᱤᱭᱳ ᱠᱤᱱ ᱵᱮᱱᱟᱣᱮᱫᱼᱟ᱾ ᱠᱮᱢᱮᱨᱟ ᱡᱚᱦᱟᱨ ᱜᱮ ᱥᱟᱱᱟᱢ ᱠᱚ᱾ ᱥᱟᱺᱜᱤᱧ ᱠᱷᱚᱱ ᱜᱮ᱾ ᱦᱮᱸ, ᱟᱨ ᱥᱟᱶᱛᱮ ᱱᱩᱭ ᱫᱚ ᱰᱟᱭᱨᱮᱠᱴᱟᱨ, ᱥᱟᱶᱛᱮ ᱱᱩᱭ ᱫᱚ ᱟᱵᱚᱭᱤᱡ ᱢᱟᱨᱟᱝ ᱮᱠᱴᱚᱨ ᱦᱚᱸ ᱠᱟᱱᱟᱭ, ᱟᱨᱴᱤᱥᱴ ᱦᱚᱸ ᱠᱟᱱᱟᱭ᱾ ᱱᱚᱣᱟ ᱵᱤᱱ ᱧᱮᱞ ᱟᱠᱟᱫ ᱜᱮᱭᱟ ᱫᱩᱞᱟᱹᱲ ᱥᱚᱝ, ᱡᱟᱦᱟᱸ ᱫᱚ ᱵᱟᱭᱯᱟᱥ ᱫᱩᱞᱟᱹᱲ᱾ ᱱᱩᱭ ᱫᱚ ᱯᱩᱨᱟᱹ ᱵᱟᱭᱯᱟᱥ ᱛᱮᱜᱮ ᱫᱩᱞᱟᱹᱲ ᱮ ᱮᱢᱟ ᱠᱚᱣᱟ᱾ ᱟᱨ ᱚᱱᱟ ᱨᱤᱱᱤᱡ ᱟᱵᱚᱭᱤᱡ ᱥᱤᱝᱜᱟᱨ ᱡᱟᱦᱟᱸᱭ ᱢᱮᱱᱟᱜ ᱠᱤᱱᱟ, ᱩᱱᱠᱤᱱ ᱦᱚᱸ ᱢᱮᱱᱟᱜ ᱠᱤᱱᱟ ᱱᱚᱰᱮ, ᱧᱮᱞ ᱫᱟᱲᱮ ᱠᱤᱱᱟ ᱯᱮ, ᱪᱟᱛᱚᱢ ᱩᱢᱩᱞ ᱟᱠᱟᱱᱟ᱾ ᱦᱟᱭ, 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 ᱥᱟᱱᱟᱢ ᱠᱚᱜᱮ ᱡᱚᱦᱟᱨ᱾ ᱴᱷᱤᱠᱟᱹ ᱞᱤᱧᱟ ᱯᱮ ᱯᱟᱞᱮ ᱱᱤᱛᱚᱜ ᱫᱚ ᱰᱤᱥᱟᱨ ᱠᱟᱱᱟᱞᱤᱧ ᱢᱮᱱᱛᱮ᱾ ᱦᱳᱭ, ᱦᱳᱭ, ᱦᱳᱭ᱾ ᱦᱮᱸ? ᱯᱩᱨᱟᱹ ᱟᱹᱵᱤᱱᱟᱜ ᱚᱱᱟ ᱟᱲᱟᱝ ᱫᱚ ᱢᱟᱱᱮ ᱯᱩᱨᱟᱹ ᱟᱸᱡᱚᱢ ᱠᱟᱜ ᱠᱷᱟᱱ ᱠᱚ ᱴᱷᱤᱠᱟᱹ ᱧᱟᱢ ᱩᱛᱟᱹᱨ ᱵᱤᱱ ᱜᱮᱭᱟ᱾ ᱛᱟᱭᱱᱟ ᱟᱨ ᱢᱤᱫᱴᱟᱝ ᱟᱵᱚᱭᱤᱡ ᱦᱟᱲᱟᱢ ᱟᱨᱴᱤᱥᱴ ᱚᱠᱟᱭᱮᱱᱟ? ᱞᱳᱠᱮᱥᱚᱱ ᱤᱧ ᱢᱮᱱᱮᱫᱼᱟ᱾ ᱦᱮᱸ, ᱞᱳᱠᱮᱥᱚᱱ᱾ ᱟᱨ ᱱᱚᱛᱮ ᱨᱮ ᱡᱚᱛᱚ ᱥᱟᱢᱟᱱ ᱠᱚ ᱢᱮᱱᱟᱜ ᱛᱟᱞᱮᱭᱟ, ᱟᱨ ᱱᱚᱛᱮ ᱟᱞᱮ ᱦᱤᱨᱳᱭᱤᱱ ᱦᱚᱸ ᱚᱱᱛᱮ ᱨᱮ ᱛᱤᱸᱜᱩ ᱟᱠᱟᱱᱟ᱾ ᱢᱮᱥᱟᱢᱤᱥᱤ ᱢᱮᱱᱟᱜ᱾ ᱞᱮᱠᱟᱢ ᱧᱮᱞᱚᱜ ᱠᱟᱱᱟ, ᱥᱟᱹᱨᱤᱜᱮ ᱠᱩᱸᱫᱽᱨᱤ ᱵᱤᱞᱤ ᱞᱩᱴᱤ ᱛᱟᱢ ᱡᱷᱟᱞᱠᱟᱣ ᱠᱟᱱᱟ᱾ ᱡᱚᱨᱚ ᱡᱷᱤᱞᱯᱤ ᱞᱮᱠᱟᱢ ᱧᱮᱞᱚᱜ ᱠᱟᱱᱟ, ᱥᱟᱹᱨᱤᱜᱮ ᱠᱩᱸᱫᱽᱨᱤ ᱵᱤᱞᱤ ᱞᱩᱴᱤ ᱛᱟᱢ ᱡᱷᱟᱞᱠᱟᱣ ᱠᱟᱱᱟ᱾ ᱥᱟᱹᱨᱤ ᱥᱟᱹᱨᱤ ᱜᱟᱛᱮ ᱨᱮ ᱟᱢ ᱜᱮ ᱤᱧᱤᱡ ᱡᱩᱨᱤ ᱜᱮ, ᱢᱚᱱᱮ ᱯᱮᱨᱮᱡ ᱟᱢᱤᱧ ᱫᱩᱞᱟᱹᱲ ᱢᱮᱭᱟ᱾ ᱥᱟᱹᱨᱤ ᱥᱟᱹᱨᱤ ᱜᱟᱛᱮ ᱨᱮ᱾ ᱟᱡᱟᱜ ᱢᱚᱱᱮ ᱪᱮᱫ ᱞᱮᱠᱟ, ᱚᱠᱚᱭᱟᱜ ᱢᱚᱱᱮ ᱠᱟᱛᱷᱟ ᱵᱟᱢ ᱛᱮᱦᱮᱧ ᱫᱚ ᱦᱟᱸᱜ ᱞᱮ ᱢᱚᱴᱟᱢᱩᱴᱤ ᱞᱮ ᱟᱫᱷᱟ ᱟᱫᱷᱟ ᱞᱮ ᱥᱩᱴᱤᱝ ᱠᱟᱜᱼᱟ ᱞᱮ, ᱟᱨ ᱥᱟᱨᱮᱡ ᱵᱟᱨᱮᱡ ᱠᱚ ᱢᱮᱱᱟᱜᱼᱟ ᱜᱟᱯᱟ᱾ ᱜᱟᱯᱟ ᱢᱟ ᱥᱩᱴᱤᱝ ᱯᱩᱨᱟᱹ᱾ ᱛᱮᱦᱮᱧ ᱵᱟᱞᱮ ᱪᱟᱵᱟ ᱫᱟᱲᱮᱭᱟᱫᱟ, ᱥᱤᱛᱩᱝ ᱠᱮᱫ ᱞᱮ ᱡᱟᱹᱥᱛᱤ ᱯᱟᱪᱮ᱾ ᱫᱟᱠᱟ ᱠᱚ ᱨᱮᱸᱜᱮᱡ ᱠᱮᱫ ᱞᱮᱭᱟ᱾ ᱚᱱᱠᱟ ᱜᱮ ᱢᱤᱫ ᱫᱤᱱ ᱨᱮ ᱪᱟᱵᱟᱜ ᱠᱷᱟᱱ ᱫᱚ ᱟᱯᱮ ᱨᱟᱹᱥᱠᱟᱹ ᱪᱮᱫ ᱞᱮᱠᱟ ᱯᱮ ᱵᱩᱡᱷᱟᱹᱣᱟ? ᱦᱳᱭ, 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 ᱦᱳᱭ᱾ ᱟᱨ ᱛᱮᱦᱮᱧ ᱫᱚ ᱞᱟᱥᱴ ᱫᱤᱱ ᱠᱟᱱᱟ ᱥᱩᱴᱤᱝ ᱞᱟᱹᱜᱤᱫ ᱞᱮ ᱦᱟᱸᱜ᱾ ᱟᱨ ᱱᱚᱰᱮ ᱢᱮᱱᱟᱜ ᱠᱤᱱᱟ ᱢᱮᱱ ᱟᱨᱴᱤᱥᱴ, ᱢᱮᱱᱫᱚ ᱦᱟᱲᱟᱢ, ᱟᱨ ᱥᱟᱶᱛᱮ ᱦᱟᱸᱜ ᱦᱤᱨᱳᱭᱤᱱ ᱛᱟᱞᱮ᱾ ᱪᱮᱫ ᱞᱮᱠᱟ? ᱴᱷᱤᱠ ᱜᱮᱛᱚ? ᱵᱟᱝ, ᱵᱟᱝ ᱴᱷᱤᱠᱟ᱾ ᱵᱟᱭ ᱴᱷᱤᱠᱟᱹᱭᱟ᱾ ᱟᱨ ᱛᱟᱦᱞᱮ ᱦᱤᱨᱳᱭᱤᱱ ᱫᱚ ᱦᱟᱸᱜ ᱚᱠᱚᱭ ᱵᱟᱠᱷᱨᱟ? ᱚᱸᱰᱮ ᱦᱚᱸ ᱵᱟᱨ ᱦᱚᱲ ᱞᱟᱝ ᱨᱩ ᱞᱟᱜᱟᱜᱼᱟ ᱛᱚ᱾ ᱴᱚᱥ ᱦᱩᱭᱩᱜᱼᱟ᱾ ᱴᱚᱥ ᱦᱩᱭᱩᱜᱼᱟ᱾ ᱟᱪᱪᱷᱟ, ᱴᱷᱤᱠ ᱜᱮᱭᱟ, ᱴᱚᱥ ᱠᱟᱛᱮ ᱜᱮ ᱵᱚᱱ ᱧᱮᱞᱟ᱾ ᱦᱳᱭ, ᱦᱳᱭ, ᱦᱳᱭ᱾ ᱟᱨ ᱱᱚᱣᱟ ᱫᱚ ᱪᱮᱫ, ᱡᱚᱵᱮ ᱡᱷᱤᱞᱯᱤ ᱥᱮ ᱪᱮᱫ ᱞᱮᱠᱟ? ᱦᱮᱸ? ᱡᱚᱨᱚᱜ ᱡᱷᱤᱞᱯᱤ᱾ ᱱᱩᱠᱩ ᱵᱟᱹᱵᱩ ᱦᱟᱸᱜ ᱚᱞ ᱠᱟᱱᱟ ᱫᱚ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱡᱚᱨᱚᱜ ᱡᱷᱤᱞᱯᱤ, ᱡᱟᱦᱟᱸ ᱠᱤ ᱫᱩᱢᱠᱟᱹ ᱵᱟᱹᱵᱩ ᱛᱟᱹᱠᱤᱱ ᱠᱤᱱ ᱚᱞ ᱟᱠᱟᱫᱼᱟ᱾ ᱟᱨ ᱤᱭᱩᱴᱩᱵᱽ ᱪᱮᱱᱮᱞ ᱫᱚ ᱦᱩᱭᱩᱜ ᱠᱟᱱᱟ ᱨᱟᱢᱟ ᱢᱮᱡᱤᱠ ᱯᱨᱚᱰᱟᱠᱥᱚᱱ᱾ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱪᱟᱞᱟᱣ ᱠᱟᱛᱮ ᱯᱮ ᱧᱮᱞ ᱛᱟᱵᱚᱱᱟ᱾ ᱟᱨ ᱪᱮᱫ ᱞᱮᱠᱟ ᱯᱮ ᱵᱩᱡᱷᱟᱹᱣᱟ, ᱞᱟᱭᱤᱠ, ᱥᱮᱭᱟᱨ, ᱠᱚᱢᱮᱱᱴ ᱱᱤᱦᱟᱹᱛ ᱯᱮ ᱮᱢᱟ᱾ ᱛᱚ ᱧᱮᱞ ᱛᱟᱵᱚᱱ ᱯᱮ, ᱱᱚᱰᱮ ᱪᱟᱹᱞᱩ ᱟᱠᱟᱱᱟ᱾ ᱟᱹᱠᱤᱱ ᱜᱮ ᱠᱮᱢᱮᱨᱟᱢᱮᱱ, ᱟᱹᱠᱤᱱ ᱜᱮ ᱰᱟᱭᱨᱮᱠᱥᱚᱱ ᱟᱨ ᱡᱚᱛᱚᱣᱟᱜ ᱚᱞᱨᱟᱣᱩᱱᱰᱟᱨ ᱟᱨᱴᱤᱥᱴ᱾ ᱟᱹᱰᱤ ᱡᱚᱵᱚᱨᱡᱚᱥᱛ ᱪᱟᱹᱞᱩ ᱟᱠᱟᱱᱟ᱾ ᱟᱪᱪᱷᱟ ᱵᱤᱴᱤ, ᱞᱟᱹᱭ ᱵᱤᱱ ᱥᱮ, ᱚᱸᱰᱮ ᱢᱟᱱᱮ ᱫᱚᱝ ᱮᱱᱮᱡ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱜᱼᱟ? ᱪᱮᱦᱨᱟ ᱫᱚᱞᱤᱧ ᱵᱩᱡᱷᱟᱹᱣ ᱠᱮᱜᱼᱟ, ᱟᱫᱚ ᱵᱟᱹᱞᱤᱧ ᱜᱟᱱ ᱫᱟᱲᱮᱭᱟᱫᱟ᱾ ᱟᱪᱪᱷᱟ, ᱟᱯᱮ ᱥᱮᱱ ᱫᱚ ᱪᱮᱫ ᱞᱮᱠᱟ ᱠᱚ ᱮᱱᱮᱡᱟ? ᱦᱮᱸ, ᱟᱞᱮ ᱥᱮᱫ ᱱᱚᱝᱠᱟ ᱠᱚ ᱮᱱᱮᱡ ᱫᱚ, ᱟᱫᱚ ᱱᱚᱝᱠᱟ ᱜᱮ᱾ ᱟᱪᱪᱷᱟ, ᱟᱪᱪᱷᱟ, ᱟᱹᱞᱤᱧ ᱦᱚᱸ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ ᱮᱱᱮᱡ᱾ ᱟᱞᱮ ᱥᱮᱱ ᱫᱚ ᱱᱚᱝᱠᱟ ᱫᱚ ᱵᱟᱠᱚ ᱮᱱᱮᱡᱟ, ᱛᱚ ᱱᱚᱛᱮᱱᱟᱜ ᱞᱮ ᱮᱱᱮᱡ ᱧᱚᱜ ᱠᱮᱜᱼᱟ᱾ ᱴᱷᱤᱠ ᱜᱮᱭᱟ, ᱛᱚᱵᱮ ᱱᱤᱛᱚᱜ ᱫᱚ ᱟᱨᱦᱚᱸ ᱠᱟᱹᱴᱤᱡ ᱱᱟᱥᱮᱱᱟᱜ ᱱᱤᱱᱟᱹᱜ ᱜᱟᱱ ᱵᱟᱹᱠᱤ ᱢᱮᱱᱟᱜᱼᱟ ᱥᱩᱴᱤᱝ᱾ ᱟᱫᱚ ᱦᱟᱸᱜ ᱞᱮ, ᱟᱪᱪᱷᱟ, ᱟᱯᱮ ᱥᱮᱫ ᱱᱩᱭ ᱦᱟᱲᱟᱢ ᱵᱟᱵᱟ ᱵᱚᱱ ᱠᱩᱞᱤ ᱧᱚᱜᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾